ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱯᱨᱮᱢ ᱫᱟᱣᱟᱜ ᱥᱟᱱᱛᱷᱟᱞᱤ ᱯᱷᱤᱞᱢ ᱠᱮ ᱵᱟᱨᱮ ᱛᱮ, ᱞᱟᱠᱷᱟᱱ ᱥᱚᱨᱮᱱ ᱪᱮᱫ ᱥᱟᱹᱜᱟᱹᱭ ᱞᱮᱠᱟᱱ ᱥᱟᱱᱛᱷᱟᱞᱤ ᱯᱷᱤᱞᱢ ᱫᱩᱵᱟᱨᱟᱭ ᱵᱟᱱᱟᱣᱟ ᱥᱮ ᱵᱟᱭ ᱵᱟᱱᱟᱣᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱮᱦᱮᱧᱟᱜ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱛᱚᱵᱮ ᱜᱟᱛᱮ ᱠᱚ, ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱞᱟᱠᱷᱟᱱ ᱥᱚᱨᱮᱱ, ᱩᱥᱠᱮ ᱵᱟᱫ ᱵᱚᱱ ᱵᱟᱲᱟᱭᱟ ᱯᱨᱮᱢ ᱫᱟ, ᱡᱟᱦᱟᱸ ᱫᱚ ᱨᱚᱵᱤ ᱦᱟᱸᱥᱫᱟᱜ ᱢᱮᱱᱛᱮ ᱵᱚᱱ ᱵᱟᱲᱟᱭᱟ᱾ ᱨᱚᱵᱤ ᱦᱟᱸᱥᱫᱟᱜ ᱡᱟᱦᱟᱸ ᱟᱯᱠᱟᱢᱤᱝ ᱯᱷᱤᱞᱢ ᱢᱮᱱᱟᱜᱼᱟ, ᱚᱱᱟ ᱫᱚ ᱢᱮᱱᱟᱜᱼᱟ ᱪᱚᱨᱚᱠ ᱪᱤᱠᱟᱹᱲ 2᱾ ᱠᱟᱯᱷᱤ ᱡᱟᱫᱟ ᱪᱟᱨᱪᱟ ᱨᱮ ᱢᱮᱱᱟᱜᱼᱟ, ᱠᱟᱯᱷᱤ ᱡᱟᱫᱟ ᱚᱰᱤᱭᱮᱱᱥ ᱟᱜ ᱨᱤᱠᱣᱮᱥᱴ ᱢᱮᱱᱟᱜᱼᱟ, ᱠᱟᱯᱷᱤ ᱡᱟᱫᱟ ᱚᱰᱤᱭᱮᱱᱥ ᱠᱚ ᱢᱮᱱ ᱮᱫᱟ ᱠᱤ ᱪᱚᱨᱚᱠ ᱪᱤᱠᱟᱹᱲ 2 ᱦᱤᱡᱩᱜ ᱪᱟᱹᱦᱤ᱾ ᱟᱨ ᱚᱱᱟ ᱵᱟᱨᱮᱛᱮ ᱠᱟᱯᱷᱤ ᱡᱟᱫᱟ ᱪᱟᱨᱪᱟ ᱦᱚᱸ ᱪᱟᱞᱟᱣ ᱞᱮᱱᱟ᱾ ᱟᱵᱚᱨᱮᱱ ᱡᱟᱦᱟᱸᱭ ᱰᱟᱭᱨᱮᱠᱴᱚᱨ ᱢᱮᱱᱟᱭᱟ ᱥᱚᱢᱨᱟ ᱥᱚᱨᱮᱱ, ᱩᱱᱤ ᱠᱟᱯᱷᱤ ᱡᱟᱫᱟ ᱪᱟᱨᱪᱟ ᱞᱮᱫᱟ᱾ ᱞᱮᱠᱤᱱ ᱱᱚᱣᱟ ᱯᱷᱤᱞᱢ ᱨᱮᱱᱟᱜ ᱥᱩᱴᱤᱝ ᱫᱚ ᱱᱤᱛ ᱦᱟᱹᱵᱤᱡ ᱛᱮ ᱟᱹᱣᱨᱤ ᱥᱴᱟᱨᱴᱚᱜᱼᱟ᱾ ᱞᱮᱠᱤᱱ ᱡᱟᱵ ᱵᱷᱤ ᱟᱜᱟᱨ ᱦᱤᱡᱩᱜᱼᱟ ᱯᱷᱤᱞᱢ ᱯᱨᱮᱢ ᱫᱟ ᱟᱨ ᱥᱚᱝᱠᱚᱨ ᱫᱟᱫᱟᱣᱟᱜ, ᱛᱚ ᱱᱚᱣᱟ ᱯᱷᱤᱞᱢ ᱜᱮ ᱦᱤᱡᱩᱜᱼᱟ ᱪᱚᱨᱚᱠ ᱪᱤᱠᱟᱹᱲ 2᱾ ᱱᱤᱛᱚᱜ ᱫᱚᱵᱚᱱ ᱵᱟᱲᱟᱭᱟ ᱠᱤ ᱞᱟᱠᱷᱟᱱ ᱥᱚᱨᱮᱱ, ᱡᱟᱦᱟᱸ ᱫᱚ ᱥᱟᱹᱜᱟᱹᱭ ᱞᱮᱠᱟᱱ ᱵᱞᱚᱠᱵᱟᱥᱴᱟᱨ ᱥᱟᱱᱛᱟᱞᱤ ᱯᱷᱤᱞᱢ ᱨᱮᱵᱚᱱ ᱧᱮᱞ ᱪᱩᱠᱟᱹᱣ ᱟᱠᱟᱫᱮᱭᱟ᱾ ᱱᱤᱛ ᱦᱟᱹᱵᱤᱡ ᱛᱮ ᱱᱚᱣᱟ ᱯᱷᱤᱞᱢ ᱤᱭᱩᱴᱩᱵᱽ ᱨᱮ ᱠᱮᱣᱚᱞ 1 ᱠᱟᱨᱳᱲ ᱦᱚᱲ ᱠᱚ ᱧᱮᱞ ᱪᱩᱠᱟᱹᱣ ᱟᱠᱟᱫ ᱜᱟᱛᱮ ᱠᱚ᱾ ᱥᱟᱱᱛᱷᱟᱞᱤ ᱨᱮᱱᱟᱜ ᱚᱱᱠᱟᱱᱟᱜ ᱯᱷᱤᱞᱢ ᱡᱟᱦᱟᱸ ᱫᱚ 1 ᱠᱟᱨᱳᱲ ᱵᱷᱤᱭᱩᱡᱽ ᱢᱮᱱᱟᱜ ᱠᱚᱣᱟ ᱚᱱᱟ ᱥᱟᱱᱛᱷᱟᱞᱤ ᱯᱷᱤᱞᱢ ᱨᱮ, ᱡᱟᱦᱟᱸ ᱫᱚ 3 ᱜᱷᱚᱱᱴᱟ ᱨᱮᱱᱟᱜ ᱯᱷᱤᱞᱢ ᱠᱟᱱᱟ᱾ ᱛᱚᱵᱮ ᱪᱮᱫ ᱞᱟᱠᱷᱟᱱ ᱥᱚᱨᱮᱱ ᱥᱟᱹᱜᱟᱹᱭ ᱞᱮᱠᱟ ᱟᱨᱦᱚᱸ ᱥᱟᱱᱛᱷᱟᱞᱤ ᱯᱷᱤᱞᱢ ᱭᱟ ᱥᱟᱹᱜᱟᱹᱭ ᱞᱮᱠᱟᱱ ᱵᱞᱚᱠᱵᱟᱥᱴᱟᱨ ᱥᱟᱱᱛᱷᱟᱞᱤ ᱯᱷᱤᱞᱢ ᱮ ᱟᱹᱜᱩᱭᱟ? ᱛᱚ ᱵᱤᱞᱠᱩᱞ ᱮ ᱟᱹᱜᱩ ᱜᱮᱭᱟ ᱜᱟᱛᱮ ᱠᱚ᱾ ᱞᱟᱠᱷᱟᱱ ᱥᱚᱨᱮᱱ ᱥᱟᱶᱛᱮ ᱠᱟᱛᱷᱟ ᱦᱩᱭ ᱞᱮᱱᱟ ᱟᱨ ᱞᱟᱠᱷᱟᱱ ᱥᱚᱨᱮᱱ ᱮ ᱢᱮᱱᱫᱟ ᱱᱤᱛᱚᱜ ᱤᱧᱟᱹᱜ ᱯᱮᱭᱟ ᱯᱷᱤᱞᱢ ᱦᱤᱡᱩᱜᱼᱟ ᱦᱟᱸᱜ᱾ ᱯᱮᱭᱟ ᱯᱷᱤᱞᱢ ᱨᱮᱱᱟᱜ ᱥᱠᱨᱤᱯᱴ ᱠᱚ ᱨᱮᱰᱤ ᱪᱩᱠᱟᱹᱣ ᱠᱟᱱᱟ, ᱜᱟᱱᱟ ᱠᱚ ᱨᱮᱰᱤ ᱪᱩᱠᱟᱹᱣ ᱠᱟᱱᱟ, ᱵᱟᱠᱤ ᱥᱩᱴᱤᱝ ᱛᱮ ᱟᱹᱣᱨᱤ ᱥᱴᱟᱨᱴᱚᱜᱼᱟ᱾ ᱟᱨ ᱡᱮᱭᱥᱮ ᱠᱤ ᱥᱩᱴᱤᱝ ᱥᱴᱟᱨᱴ ᱱᱟ, ᱢᱮᱱᱠᱷᱟᱱ ᱜᱟᱛᱮ ᱠᱚ ᱟᱯᱮ ᱡᱚᱛᱚ ᱦᱚᱲ ᱯᱮ ᱧᱮᱞ ᱜᱮᱭᱟ ᱦᱟᱸᱜ ᱥᱟᱱᱛᱟᱞᱤ ᱯᱷᱤᱞᱢ᱾ ᱟᱨ ᱥᱟᱹᱜᱟᱹᱭ ᱠᱷᱚᱱ ᱦᱚᱸ ᱡᱚᱵᱚᱨᱡᱚᱥᱛ ᱥᱟᱱᱛᱟᱞᱤ ᱯᱷᱤᱞᱢ ᱞᱟᱠᱷᱟᱱ ᱥᱚᱨᱮᱱᱟᱜ ᱦᱤᱡᱩᱜᱼᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ ᱞᱟᱠᱷᱟᱱ ᱥᱚᱨᱮᱱᱟᱜ ᱡᱟᱦᱟᱸ ᱵᱷᱤᱰᱤᱭᱳ ᱦᱤᱡᱩᱜ ᱠᱟᱱᱟ, ᱚᱸᱰᱮ ᱛᱤᱱᱟᱹᱜ ᱱᱮᱠᱥᱴ ᱞᱮᱵᱮᱞ ᱨᱮ ᱦᱤᱡᱩᱜ ᱠᱟᱱᱟ᱾ ᱥᱚᱪ ᱫᱟᱲᱮᱭᱟᱜᱼᱟ ᱵᱚᱱ ᱠᱤ ᱩᱱᱤᱭᱟᱜ ᱵᱷᱤᱰᱤᱭᱳ ᱜᱮ ᱩᱱᱟᱹᱜ ᱱᱮᱠᱥᱴ ᱞᱮᱵᱮᱞ ᱨᱮᱭᱟᱜ ᱛᱟᱦᱮᱱ ᱠᱟᱱᱟ, ᱛᱚ ᱩᱱᱤᱭᱟᱜ ᱯᱷᱤᱞᱢ ᱛᱤᱱᱟᱹᱜ ᱱᱮᱠᱥᱴ ᱞᱮᱵᱮᱞ ᱨᱮᱭᱟᱜ ᱛᱟᱦᱮᱱᱟ᱾ ᱟᱨ ᱪᱚᱨᱚᱠ ᱪᱤᱠᱟᱹᱲ 2 ᱨᱮᱭᱟᱜ ᱢᱟ ᱪᱮᱫ ᱵᱚᱱ ᱠᱟᱛᱷᱟᱭᱟ, ᱚᱱᱟ ᱯᱷᱤᱞᱢ ᱢᱟᱛᱚ ᱡᱚᱵᱚᱨᱡᱚᱥᱛ ᱜᱮ ᱛᱟᱦᱮᱱ ᱛᱟᱵᱚᱱᱟ ᱦᱟᱸᱜ᱾ ᱛᱚᱵᱮ ᱜᱟᱛᱮ ᱠᱚ, ᱱᱤᱛᱚᱜ ᱡᱟᱦᱟᱸ ᱞᱟᱠᱷᱟᱱ ᱥᱚᱨᱮᱱᱟᱜ ᱯᱮᱭᱟ ᱯᱷᱤᱞᱢ ᱦᱮᱱᱟᱜᱼᱟ, ᱟᱨ ᱪᱚᱨᱚᱠ ᱪᱤᱠᱟᱹᱲ 2 ᱫᱚ ᱨᱚᱵᱤ ᱦᱟᱸᱥᱫᱟᱜ ᱯᱷᱤᱞᱢ ᱠᱟᱱᱟ, ᱡᱟᱦᱟᱸ ᱫᱚ ᱨᱚᱵᱤ ᱦᱟᱸᱥᱫᱟ ᱜᱮ ᱦᱟᱸᱜ ᱵᱚᱱ ᱧᱮᱞ ᱧᱟᱢᱮ ᱚᱱᱟ ᱯᱷᱤᱞᱢ ᱨᱮᱫᱚ᱾ ᱛᱚᱵᱮ ᱜᱟᱛᱮ ᱠᱚ, ᱛᱮᱦᱮᱧᱟᱜ ᱱᱚᱣᱟ ᱟᱯᱰᱮᱴ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱟᱜᱟᱨ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱵᱟᱯᱮ ᱥᱟᱵᱥᱠᱨᱟᱭᱤᱵ ᱠᱟᱜ, ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾